Dirtier, dirtiest. Yes, yes. Hello. ᱱᱩᱭ ᱢᱚᱢᱛᱟᱡᱽ ᱫᱤᱫᱤ ᱠᱟᱛᱷᱟ ᱟᱞᱚᱯᱮ ᱟᱸᱡᱚᱢᱟ, ᱦᱮᱸ ᱞᱟ? ᱮᱠᱫᱚᱢ ᱯᱷᱩᱴᱟᱹᱱᱤ᱾ ᱦᱮᱸ᱾ ᱛᱤᱱᱟᱹᱜ ᱠᱤᱪᱷᱩ ᱵᱮᱵᱚᱥᱛᱷᱟ ᱠᱟᱜ ᱢᱟᱢᱤ, ᱧᱮᱞ ᱢᱮ᱾ ᱵᱟᱯ ᱨᱮ ᱵᱟᱯ᱾ ᱴᱷᱤᱠ ᱜᱮᱭᱟ᱾ ᱞᱟᱹᱭ ᱢᱮ, ᱪᱮᱠᱟ ᱵᱩᱡᱷᱟᱹᱜᱼᱟ? ᱚ, ᱱᱚᱜᱼᱚ ᱱᱟ ᱠᱟᱛᱷᱟ ᱞᱟᱹᱭᱮᱫ ᱛᱟᱦᱮᱱᱟ ᱵᱟᱝ? ᱦᱳᱭ᱾ ᱤᱭᱩᱱᱤᱠ ᱜᱮ᱾ ᱟᱭᱳ᱾ ᱱᱤᱛᱚᱜ ᱫᱚ ᱩᱱᱤ ᱡᱚᱢ ᱨᱮ ᱵᱮᱥᱛᱚ ᱜᱮᱭᱟ, ᱪᱮᱫ ᱦᱚᱸ ᱵᱟᱭ ᱞᱟᱹᱭ ᱫᱟᱲᱮᱭᱟᱜ ᱠᱟᱱᱟᱭ᱾ ᱟᱨᱮ, ᱥᱟᱹᱜᱩᱱ ᱥᱮᱛᱟᱜ ᱛᱚ ᱞᱟᱹᱭ ᱢᱮ᱾ ᱚ, ᱥᱟᱹᱜᱩᱱ ᱥᱮᱛᱟᱜ, ᱥᱟᱱᱟᱢ ᱠᱚᱜᱮ ᱡᱚᱦᱟᱨ᱾ ᱟᱯᱮ ᱡᱚᱢ ᱞᱟᱹᱜᱤᱫ᱾ ᱟᱨ ᱱᱩᱭ ᱫᱚ ᱟᱹᱰᱤ ᱥᱮᱵᱟ ᱠᱚᱨᱟᱭᱟᱭ, ᱟᱹᱰᱤ ᱠᱟᱹᱢᱤᱭᱟᱭ᱾ ᱪᱚᱞᱚ, ᱤᱧ ᱦᱚᱸ ᱡᱚᱢ ᱞᱟᱹᱜᱤᱫ᱾ ᱟᱯᱮ ᱫᱚ? ᱟᱵᱟᱨ ᱠᱟᱭᱨᱟ ᱠᱚ ᱫᱚ ᱩᱱᱟᱹᱜ ᱜᱟᱱ ᱫᱚ ᱵᱟᱝ ᱡᱚᱢ᱾ ᱤᱧ ᱫᱚ ᱤᱧ ᱠᱟᱭᱨᱟ᱾ ᱛᱟᱦᱞᱮ ᱮᱭ ᱡᱮ᱾ ᱤᱧ ᱱᱩᱱᱟᱹᱜ ᱜᱟᱱ ᱧᱮᱞ ᱛᱮᱜᱮ ᱵᱤ ᱪᱟᱵᱟᱭᱮᱱᱟᱹᱧ ᱟᱵᱟᱨ ᱠᱟᱭᱨᱟ ᱠᱚ᱾ ᱩᱱᱤ ᱮᱢᱟᱭ ᱢᱮ᱾ ᱵᱟᱥ, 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 ᱩᱱᱤ ᱮᱢ ᱠᱮᱫᱮ᱾ ᱱᱚᱰᱮ ᱜᱮ, ᱱᱚᱰᱮ ᱜᱮ, ᱤᱧ ᱜᱮ᱾ ᱦᱟᱛᱟᱣ ᱞᱮᱫᱟᱢ᱾ ᱚᱱᱛᱮ ᱠᱷᱚᱱ ᱦᱤᱡᱩᱜ ᱢᱮ, ᱚᱱᱛᱮ ᱠᱷᱚᱱ ᱦᱤᱡᱩᱜ ᱢᱮ᱾ ᱟᱪᱪᱷᱟ᱾ ᱫᱩᱱᱤᱭᱟᱹ ᱨᱮ ᱵᱟᱨᱭᱟ ᱴᱟᱭᱤᱯ ᱦᱚᱲ ᱛᱟᱦᱮᱱ ᱜᱮᱭᱟ ᱠᱚ᱾ ᱢᱤᱫᱴᱤᱡ ᱞᱟᱹᱭ ᱜᱮᱭᱟ ᱠᱚ, "ᱤᱧ ᱫᱚ ᱵᱟᱝ ᱵᱟᱲᱟᱭᱟᱹᱧ", ᱟᱨ ᱠᱤᱪᱷᱩ ᱞᱟᱹᱭ ᱜᱮᱭᱟ ᱠᱚ, "ᱤᱧ ᱫᱚ ᱡᱷᱚᱛᱚ ᱵᱟᱲᱟᱭ ᱜᱤᱧ᱾" ᱢᱤᱫᱴᱤᱡ ᱤᱧ ᱫᱚ ᱵᱟᱝ ᱵᱟᱲᱟᱭᱟᱹᱧ, ᱚᱱᱟ ᱫᱚ ᱤᱧ ᱠᱮᱴᱮᱜᱚᱨᱤ᱾ ᱱᱚᱣᱟ ᱨᱮ ᱤᱧ ᱟᱹᱰᱤ ᱜᱟᱱ ᱦᱚᱲ ᱢᱮᱱᱟᱜ ᱠᱚᱣᱟ, ᱩᱱᱠᱤᱱ ᱵᱟᱨ ᱦᱚᱲ ᱢᱮᱱᱟᱜ ᱠᱤᱱᱟ᱾ ᱟᱨ ᱢᱤᱫᱴᱤᱡ ᱚᱠᱚᱭ ᱤᱧ ᱡᱷᱚᱛᱚ ᱵᱟᱲᱟᱭ ᱜᱤᱧ, ᱩᱱᱤ ᱢᱤᱫᱴᱤᱡ ᱠᱚᱥᱪᱮᱱ ᱱᱚᱣᱟ ᱫᱮᱠᱷᱟᱱ ᱢᱮ᱾ ᱤᱧ ᱞᱟᱹᱭ ᱠᱮᱫ ᱤᱝᱞᱤᱥ ᱜᱨᱟᱢᱟᱨ ᱫᱚ ᱤᱧ ᱫᱚ ᱵᱟᱝ ᱵᱟᱲᱟᱭ᱾ ᱩᱱᱤ ᱞᱟᱹᱭ ᱠᱮᱫ ᱤᱝᱞᱤᱥ ᱜᱨᱟᱢᱟᱨ, ᱟᱨᱮ ᱤᱧ ᱯᱩᱨᱟᱹ ᱢᱟᱱᱮ ᱮᱠᱥᱯᱟᱨᱴ᱾ ᱟᱢ ᱡᱩᱫᱤ ᱵᱟᱢ ᱵᱟᱲᱟᱭᱟ, ᱚᱱᱟ ᱠᱷᱟᱹᱛᱤᱨ ᱞᱟᱹᱭ ᱥᱟᱫᱟ ᱠᱚᱥᱪᱮᱱ, ᱢᱤᱫᱴᱤᱡ ᱥᱟᱫᱟ ᱠᱚᱥᱪᱮᱱ ᱠᱩᱞᱟ ᱠᱮᱫᱤᱧ᱾ ᱢᱤᱫᱴᱤᱡ ᱨᱤᱯᱷᱞᱮᱠᱥᱤᱵᱷ ᱯᱨᱚᱱᱟᱣᱩᱱ ᱨᱮᱱᱟᱜ ᱢᱤᱫᱴᱤᱡ ᱯᱷᱤᱞ ᱤᱱ ᱫᱟ ᱵᱞᱟᱝᱠᱥ ᱠᱩᱞᱤ ᱠᱮᱫᱤᱧ, ᱚᱱᱟ ᱜᱟᱹᱫᱩᱨ ᱵᱟᱲᱟᱜ ᱠᱟᱱᱟᱭ᱾ ᱢᱟᱱᱮ ᱛᱟᱦᱮᱱ ᱜᱮᱭᱟ ᱠᱚ᱾ ᱟᱪᱪᱷᱟ, ᱟᱢ ᱞᱟᱹᱭ ᱢᱮ, ᱟᱢᱟᱜ ᱵᱷᱩᱞ ᱡᱩᱫᱤ ᱦᱩᱭᱩᱜᱼᱟ, ᱤᱧ ᱞᱟᱹᱭ ᱟᱢᱟᱹᱧ᱾ ᱚᱱᱰᱨᱚᱡ ᱥᱟᱱᱛᱟᱲ᱾ ᱟᱜᱮ ᱟᱢ ᱞᱟᱹᱭ ᱢᱮ, ᱡᱩᱫᱤ ᱵᱷᱩᱞ ᱦᱩᱭᱩᱜ ᱠᱟᱱᱟ ᱥᱮ ᱴᱷᱤᱠ ᱦᱩᱭᱩᱜ ᱠᱟᱱᱟ, ᱚᱱᱟ ᱞᱟᱹᱭ ᱫᱟᱲᱮᱭᱟᱜ᱾ ᱞᱟᱹᱭ ᱢᱮ᱾ ᱤᱧ ᱢᱟ ᱵᱟᱝ ᱵᱟᱲᱟᱭ ᱥᱮ, ᱤᱧ ᱛᱟᱦᱞᱮ ᱟᱵᱚ ᱫᱚ ᱵᱟᱝ ᱵᱟᱲᱟᱭᱟ᱾ ᱦᱟᱯᱮ᱾ ᱵᱮᱡᱮ ᱟᱞᱚᱢ ᱠᱚᱨᱟᱭᱟ, ᱱᱤᱛᱚᱜ ᱧᱮᱞᱮᱫ ᱟᱹᱧ᱾ ᱟᱹᱰᱤ ᱫᱤᱱ ᱨᱮ ᱠᱚᱨᱟᱣ ᱞᱟᱹᱜᱤᱫ ᱥᱮ, ᱟᱹᱰᱤ ᱫᱤᱱ ᱨᱮ ᱦᱤᱲᱤᱧ ᱪᱟᱵᱟ ᱠᱟᱹᱧ᱾ ᱯᱷᱩᱴᱟᱹᱭ ᱢᱟᱨᱟᱜ ᱛᱟᱦᱮᱱᱟ, ᱤᱧ ᱦᱚᱸ ᱠᱚᱢᱯᱤᱴᱤᱴᱤᱵᱷ ᱯᱟᱲᱦᱟᱜ ᱠᱟᱱ ᱛᱟᱦᱮᱱᱟ, ᱤᱧ ᱦᱚᱸ ᱠᱚᱢᱯᱤᱴᱤᱴᱤᱵᱷ ᱪᱟᱹᱠᱨᱤ ᱠᱤ, ᱤᱧ ᱦᱚᱸ ᱪᱟᱹᱠᱨᱤ᱾ ᱴᱷᱤᱠ ᱜᱮᱭᱟ, ᱴᱷᱤᱠ ᱜᱮᱭᱟ, ᱤᱧ ᱵᱟᱝ ᱯᱟᱲᱦᱟᱣ ᱠᱟᱹᱧ, ᱵᱟᱝ ᱵᱟᱰᱟᱭ, ᱚᱱᱟ ᱠᱷᱟᱹᱛᱤᱨ ᱛᱮ ᱪᱟᱹᱠᱨᱤ ᱵᱟᱝ ᱧᱟᱢ ᱠᱟᱹᱧ᱾ ᱯᱷᱳᱴᱳ ᱵᱟᱝ ᱮᱢ ᱫᱟᱲᱮᱭᱟᱜ ᱠᱟᱱᱟ, ᱱᱩᱭ ᱢᱤᱫᱴᱤᱡ ᱵᱚᱱ ᱢᱮᱱᱟᱭᱟ, ᱩᱱᱤ ᱦᱚᱸ ᱢᱤᱫᱴᱤᱡ ᱟᱹᱰᱤ ᱯᱷᱩᱴᱟᱹᱱᱤ ᱛᱟᱦᱮᱱᱟ, ᱢᱟᱱᱮ ᱫᱩᱠᱤᱱ ᱵᱟᱨ ᱦᱚᱲ ᱦᱟᱯᱮ, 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 ᱤᱧ ᱢᱟ ᱵᱟᱝ ᱵᱟᱰᱟᱭ, ᱚᱱᱟ ᱠᱷᱟᱹᱛᱤᱨ ᱛᱮ ᱤᱧ ᱪᱟᱹᱠᱨᱤ ᱵᱟᱝ ᱠᱚᱨᱟᱭ, ᱤᱧ ᱢᱟ ᱱᱚᱝᱠᱟ ᱜᱮ ᱚᱲᱟᱜ ᱨᱮ ᱦᱟᱣᱩᱥ ᱣᱟᱭᱤᱯ ᱢᱮᱱᱟᱹᱧ᱾ ᱱᱩᱭ ᱢᱟ ᱪᱟᱹᱠᱨᱤ ᱧᱟᱢ ᱟᱠᱟᱭ, ᱪᱤᱠᱟᱹᱛᱮ ᱪᱟᱹᱠᱨᱤ ᱧᱟᱢ ᱠᱮᱜᱼᱟᱭ? ᱩᱱᱤ ᱢᱤᱫᱴᱟᱝ ᱠᱚᱭᱮᱥᱪᱮᱱ ᱵᱟᱭ ᱞᱟᱹᱭ ᱫᱟᱲᱮᱭᱟᱜ ᱠᱟᱱᱟᱭ, ᱪᱤᱠᱟᱹᱛᱮ ᱧᱟᱢ ᱠᱮᱜᱼᱟᱢ ᱪᱟᱹᱠᱨᱤ? ᱤᱧ ᱢᱟ ᱵᱟᱝ ᱵᱟᱰᱟᱭ, ᱪᱟᱹᱠᱨᱤ ᱵᱟᱝ ᱧᱟᱢ ᱟᱠᱟᱫᱟᱹᱧ᱾ ᱱᱩᱭ ᱪᱤᱠᱟᱹᱛᱮ ᱧᱟᱢ ᱠᱮᱜᱼᱟᱭ? ᱞᱟᱹᱭ ᱢᱮ, ᱱᱚᱣᱟ ᱠᱚ ᱞᱟᱹᱭ ᱢᱮ᱾ ᱮᱴᱞᱤᱥᱴ ᱤᱧ ᱮᱠᱥᱮᱯᱴ ᱠᱤᱧ, ᱤᱧ ᱫᱚ ᱵᱟᱝ ᱵᱟᱰᱟᱭ ᱠᱟᱱ ᱛᱟᱦᱮᱱᱟ, ᱱᱚᱜᱼᱚ ᱱᱟ ᱠᱩᱞᱤᱧ ᱠᱟᱱ ᱛᱟᱦᱮᱱᱟ, ᱦᱮᱸ ᱵᱟᱝ? ᱰᱟᱴᱤ, ᱰᱟᱴᱤᱭᱮᱥᱴ, ᱰᱟᱴᱤᱭᱮᱥᱴ᱾ ᱦᱮᱸ ᱵᱟᱝ? ᱰᱟᱴᱤ, ᱰᱟᱴᱤᱭᱮᱥᱴ, ᱰᱟᱴᱤᱭᱮᱥᱴ᱾ ᱵᱟ, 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 ᱰᱟᱴᱤ, ᱰᱟᱴᱤᱭᱮᱥᱴ, ᱰᱟᱴᱤᱭᱮᱥᱴ᱾ ᱵᱟᱝ, ᱵᱟᱝ᱾ Honest, more honest, most honest. ᱱᱚᱣᱟ ᱴᱷᱤᱠ ᱜᱮᱭᱟ? ᱴᱷᱤᱠ ᱜᱮᱭᱟ? ᱟᱨ ᱰᱟᱴᱤᱴᱟ ᱵᱚᱞᱚ, ᱰᱟᱴᱤᱴᱟ ᱵᱚᱞᱚ᱾ ᱢᱤᱫᱴᱟᱝ ᱞᱟᱹᱭ ᱠᱤᱧ ᱥᱮ᱾ ᱰᱟᱴᱤᱴᱟ, ᱩᱱᱤ ᱟᱨᱮ, ᱤᱱᱟᱹ ᱫᱤᱱ ᱯᱚᱨᱮ 10 ᱵᱚᱪᱷᱚᱨ, 20 ᱵᱚᱪᱷᱚᱨ ᱵᱟᱹᱜᱤ ᱦᱩᱭ ᱠᱤᱧ ᱤᱝᱞᱤᱥ ᱠᱚ᱾ ᱱᱟ, ᱱᱟ, ᱰᱟᱴᱤ ᱞᱟᱹᱭ ᱢᱮ᱾ ᱰᱟᱴᱤ, ᱰᱟᱴᱤᱭᱟᱨ, ᱰᱟᱴᱤᱭᱮᱥᱴ᱾ ᱭᱮᱥ, ᱭᱮᱥ᱾ ᱦᱮᱞᱳ᱾ ᱱᱩᱭ ᱢᱚᱢᱛᱟᱡᱽ ᱫᱤᱫᱤ ᱠᱟᱛᱷᱟ ᱟᱞᱚ ᱯᱮ ᱟᱸᱡᱚᱢᱟ, ᱦᱮᱸ ᱞᱟ? ᱮᱠᱫᱚᱢ ᱯᱷᱩᱴᱟᱹᱱᱤ᱾ ᱦᱮᱸ, ᱯᱷᱩᱴᱟᱹᱱᱤ᱾ ᱮᱠᱫᱚᱢ ᱮᱲᱮ᱾ ᱤᱧ ᱯᱨᱟᱩᱰ ᱜᱮ ᱤᱧ ᱢᱚᱢᱛᱟᱡᱽ ᱫᱤᱫᱤ ᱞᱮᱠᱟ ᱜᱮ, ᱢᱟᱱᱮ, ᱯᱷᱩᱴᱟᱹᱱᱤ ᱢᱟᱨᱮ᱾ ᱠᱤᱱᱛᱩ ᱱᱩᱭ ᱫᱚ ᱦᱩᱭᱩᱜ ᱠᱟᱱᱟ, ᱵᱟᱝ ᱞᱟᱹᱭ ᱤᱧ ᱩᱱᱠᱩᱣᱟᱜ ᱱᱮᱛᱟ ᱱᱤᱭᱮᱛᱮ᱾ ᱱᱩᱭ ᱢᱟ ᱯᱩᱨᱟᱹ ᱪᱤᱠᱟᱹ ᱜᱮᱭᱟ, ᱪᱤᱴᱤᱝ ᱜᱮᱭᱟ, ᱪᱤᱴᱤᱝ᱾ ᱟᱞᱮ ᱫᱚ ᱪᱤᱴᱤᱝ ᱵᱟᱞᱮ ᱠᱚᱨᱟᱣ, ᱟᱞᱮ ᱵᱟᱞᱮ ᱫᱟᱲᱮᱭᱟᱜ ᱜᱮᱭᱟ, ᱟᱞᱮ ᱵᱮᱡᱽᱡᱚᱛᱤ ᱥᱟᱦᱟᱭ ᱜᱮᱭᱟᱞᱮ᱾ ᱢᱟᱱᱮ ᱛᱩ ᱛᱚ, ᱦᱮᱞᱟ᱾ ᱛᱩᱢᱤ ᱪᱩᱯ ᱠᱚᱨᱚ᱾ ᱱᱚᱵᱤᱱ ᱥᱚᱨᱠᱟᱨ ᱡᱤᱱᱫᱟᱵᱟᱫ᱾ ᱢᱚᱢᱚᱛᱟ ᱥᱚᱨᱠᱟᱨ ᱡᱤᱱᱫᱟᱵᱟᱫ᱾ ᱱᱚᱵᱤᱱ ᱥᱚᱨᱠᱟᱨ ᱡᱤᱱᱫᱟᱵᱟᱫ᱾ ᱦᱟᱲᱟᱢ᱾ ᱦᱮᱸ, ᱱᱤᱭᱟᱹ ᱠᱟᱛᱷᱟ ᱟᱞᱚ ᱯᱮ ᱟᱸᱡᱚᱢᱟ᱾ ᱤᱧ ᱞᱟᱹᱭ ᱠᱮᱫ ᱯᱮᱭᱟᱹᱧ, ᱩᱱᱤ ᱠᱩᱞᱤ ᱞᱤᱫᱤᱧᱟ, ᱟᱨ ᱟᱡ ᱢᱟ ᱠᱩᱞᱤ ᱠᱤᱫᱤᱧ, ᱟᱨ ᱛᱟᱦᱞᱮ ᱟᱢᱱᱟ ᱥᱟᱢᱱᱟ ᱦᱩᱭᱩᱜᱼᱟ᱾ ᱠᱟᱹᱴᱤᱡ ᱪᱩᱞᱩᱝ ᱵᱮᱠ ᱠᱮᱢᱮᱨᱟ ᱴᱷᱮᱱ᱾ ᱚᱠᱟ ᱩᱱᱤ ᱵᱟᱰᱟᱭ ᱦᱩᱭ ᱠᱟᱱ ᱩᱱᱤ ᱴᱷᱮᱱ ᱠᱷᱚᱱ ᱚᱱᱟ ᱜᱮ ᱩᱱᱤ ᱞᱟᱹᱭ ᱠᱮᱭᱟ᱾ Do as directed, ᱦᱮᱞᱟ? ᱱᱚᱣᱟ ᱚᱱᱟ ᱞᱟᱹᱭ ᱢᱮ᱾ ᱦᱟᱯᱮ, ᱤᱧ ᱫᱮᱠᱷᱟᱢ ᱠᱟᱹᱱᱟᱹᱧ ᱚᱠᱟᱴᱟᱜ ᱞᱟᱹᱭᱟᱢ᱾ ᱱᱚᱣᱟ ᱞᱟᱹᱭ ᱢᱮ, ᱱᱚᱣᱟ᱾ 7 ᱮᱨ ᱴᱟ ᱞᱟᱹᱭ ᱢᱮ᱾ He is very poor, so can't send his children to school. ᱚᱱᱠᱟ ᱦᱩᱭᱩᱜᱼᱟ? ᱴᱷᱤᱠ ᱜᱮᱭᱟ? ᱱᱟ᱾ ᱴᱷᱤᱠ ᱜᱮᱭᱟ? ᱵᱟᱝᱟ᱾ ᱦᱳᱭ, ᱞᱟᱹᱭ ᱢᱮ᱾ ᱦᱳᱭ, ᱞᱟᱹᱭ ᱢᱮ᱾ ᱟᱢ ᱞᱟᱹᱭ ᱢᱮ ᱥᱮ᱾ ᱱᱚᱰᱮ ᱦᱩᱭᱩᱜᱼᱟ so, ᱱᱚᱰᱮ ᱦᱩᱭᱩᱜᱼᱟ that᱾ ᱦᱮᱸ? He is so very poor that he, ᱥᱮ ᱵᱷᱮᱨᱤ ᱫᱷᱟᱣ ᱢᱮᱱᱟᱜᱼᱟ? ᱤᱥ ᱵᱟᱝ ᱦᱩᱭᱩᱜᱼᱟ ᱵᱮ? ᱵᱷᱮᱨᱤ ᱫᱷᱟᱣ, ᱥᱚ ᱠᱷᱟᱹᱞᱤ ᱦᱩᱭᱩᱜᱼᱟ, ᱦᱮᱸ? ᱟᱨ ᱫᱮᱴ ᱫᱚ ᱱᱚᱰᱮ ᱦᱩᱭᱩᱜᱼᱟ᱾ ᱫᱮᱴ ᱦᱤ ᱠᱟᱱᱴ ᱥᱯᱮᱞ᱾ ᱱᱚᱰᱮ ᱫᱮᱴ ᱫᱚ ᱦᱩᱭᱩᱜᱼᱟ᱾ ᱟᱯᱮ ᱱᱩᱭ ᱠᱩᱞᱤᱭᱟ ᱵᱚᱱ ᱪᱮᱫ ᱚᱞ ᱟᱠᱟᱱ᱾ ᱵᱮᱥ ᱛᱮ ᱦᱩᱭ ᱠᱟᱱᱟ ᱮᱠᱡᱟᱢ? ᱦᱳᱭ᱾ ᱚᱱᱟ ᱪᱮᱫ ᱦᱩᱭᱩᱜᱼᱟ? ᱚᱠᱟᱱᱟᱜ? ᱚᱱᱟ XI ᱨᱮᱱᱟᱜ᱾ XI ᱨᱮᱱᱟᱜ᱾ 7 ᱨᱮᱱᱟᱜ ᱚᱠᱟ ᱠᱩᱞᱤ ᱞᱮᱫ ᱢᱮᱭᱟ? 7᱾ ᱱᱚᱣᱟ ᱫᱚ, "He is so poor that he can't send his children to school." ᱢᱟᱱᱮ ᱵᱷᱮᱨᱤ ᱴᱟ ᱵᱟᱝ ᱦᱩᱭᱩᱜᱼᱟ, ᱠᱷᱟᱹᱞᱤ ᱥᱚ ᱦᱩᱭᱩᱜᱼᱟ᱾ ᱟᱨ ᱪᱮᱫ ᱞᱟᱹᱜᱤᱫ? He so very poor. ᱟᱸᱡᱚᱢ ᱵᱤᱱ᱾ ᱦᱮᱸ᱾ ᱱᱟᱰᱮ ᱚᱠᱚᱭᱱᱟᱜ? ᱵᱷᱮᱨᱤ ᱫᱚ ᱥᱚ ᱦᱩᱭᱩᱜᱼᱟ ᱟᱨ ᱱᱚᱣᱟ ᱫᱚ ᱯᱷᱩᱞ ᱥᱴᱚᱯ ᱫᱚ ᱰᱮᱴ ᱦᱩᱭᱩᱜᱼᱟ᱾ ᱤᱧ ᱚᱱᱟ ᱜᱮ ᱞᱟᱹᱭᱮᱫ ᱛᱟᱦᱮᱸᱫ᱾ ᱩᱱᱤ ᱚᱱᱟ ᱞᱟᱹᱭ ᱠᱮᱜᱼᱟ ᱠᱤ ᱟᱢ ᱞᱟᱹᱭ ᱢᱮ, ᱮᱴᱞᱤᱥᱴ ᱟᱢ ᱛᱚ ᱞᱟᱹᱭ ᱢᱮ᱾ ᱩᱱᱤ ᱦᱚᱸ ᱵᱷᱩᱞ ᱞᱟᱹᱭ ᱞᱮᱜᱼᱟ ᱛᱚ᱾ ᱩᱱᱤ ᱦᱚᱸ ᱵᱷᱩᱞ ᱞᱟᱹᱭ ᱞᱮᱜᱼᱟ᱾ ᱤᱧᱟᱹᱜ ᱥᱟᱯᱳᱨᱴ ᱨᱮ ᱥᱮ ᱱᱤᱭᱟᱹ ᱥᱟᱯᱳᱨᱴ ᱨᱮ? ᱞᱚᱜᱚᱱ ᱞᱚᱜᱚᱱ ᱡᱚᱢ ᱦᱩᱭ ᱞᱮᱜᱮ ᱟᱨ ᱞᱩᱰᱩ ᱠᱷᱮᱞᱟᱵᱚᱱ ᱠᱤ? ᱦᱳᱭ᱾ ᱟᱢ ᱠᱷᱮᱞ ᱥᱟᱱᱟᱭᱮᱫ ᱢᱮᱭᱟ? ᱟᱢ ᱜᱮ ᱡᱩᱫᱤ ᱟᱢᱟᱜ ᱵᱮᱡᱡᱚᱛᱤ ᱠᱟᱨᱣᱟᱱᱤ ᱦᱮ ᱛᱚ᱾ ᱞᱩᱰᱩ ᱠᱷᱮᱞᱟᱢ? ᱞᱚᱜᱚᱱ ᱞᱚᱜᱚᱱ, ᱞᱚᱜᱚᱱ ᱞᱚᱜᱚᱱ ᱤᱧ ᱡᱚᱢ ᱪᱟᱵᱟ ᱞᱮᱜᱮ᱾ ᱚᱞᱨᱮᱰᱤ ᱡᱚᱢ ᱪᱟᱵᱟ ᱠᱟᱹᱧ, ᱢᱟ ᱵᱟᱨᱭᱟ ᱵᱟᱝ ᱡᱚᱢ ᱫᱟᱲᱮ ᱠᱟᱹᱧ᱾ ᱢᱟᱱᱮ ᱦᱚᱞᱟᱱᱟᱜ ᱟᱹᱭᱩᱵ ᱨᱮᱱᱟᱜ ᱵᱷᱤᱰᱤᱭᱳ ᱯᱩᱨᱟᱹ ᱡᱮᱛᱮ ᱡᱟᱭᱜᱟ ᱱᱩᱭ ᱯᱩᱨᱟᱹ ᱥᱟᱺᱰᱤ ᱞᱮᱠᱟ ᱠᱟᱭᱚᱜ ᱠᱟᱛᱮ ᱦᱟᱨᱟ ᱟᱠᱟᱱᱟ᱾ ᱚᱸᱰᱮ ᱡᱮ ᱥᱟᱺᱰᱤ ᱛᱩᱯᱩᱫ ᱧᱮᱞ ᱟᱠᱟᱫ ᱠᱚᱣᱟ ᱯᱮ ᱥᱮ? ᱠᱟᱭᱚᱜ ᱠᱟᱛᱮ ᱚᱠᱚᱭ ᱫᱚ ᱫᱟᱹᱲ ᱜᱮᱭᱟ ᱠᱚ, ᱚᱱᱠᱟ᱾ ᱵᱟᱹᱵᱩ ᱞᱚᱜᱚᱱ ᱡᱚᱢ ᱞᱮᱜᱮ᱾ ᱨᱟᱝᱠᱷᱟ ᱧᱮᱞᱮ ᱯᱮ᱾ ᱪᱮᱫᱠᱟ ᱟᱭᱤᱥᱠᱨᱤᱢ ᱡᱚᱢᱮᱜᱼᱟ ᱠᱷᱟᱹᱞᱤ, ᱦᱮᱸ? ᱱᱚᱣᱟ ᱫᱚ ᱪᱮᱫ ᱟᱭᱤᱥᱠᱨᱤᱢ ᱠᱟᱱᱟ? ᱱᱚᱣᱟ ᱦᱚᱞᱟ ᱵᱟᱹᱵᱩ ᱵᱮᱱᱟᱣ ᱠᱟᱭ, ᱛᱚ ᱚᱱᱟ ᱠᱷᱟᱹᱛᱤᱨ ᱤᱧ ᱪᱟᱠᱷᱟ ᱠᱟᱛᱮ ᱧᱮᱞᱮᱫ ᱟᱹᱧ᱾ ᱡᱟᱹᱥᱛᱤ ᱵᱟᱭ ᱢᱮᱥᱟ ᱠᱟᱭ, ᱪᱮᱫ ᱠᱚᱪᱚ ᱢᱮᱥᱟ ᱠᱟᱭ, ᱠᱟᱹᱴᱤᱡ ᱦᱟᱞᱠᱟ ᱢᱤᱴᱷᱟ ᱢᱤᱴᱷᱟ ᱵᱩᱡᱷᱟᱹᱜ ᱠᱟᱱᱟ᱾ ᱪᱮᱫ ᱠᱚ ᱡᱚᱢᱮᱜᱼᱟ, ᱡᱚᱢ ᱢᱮᱥᱮ᱾ ᱟᱹᱞᱤᱧ ᱵᱟᱱᱟ ᱦᱚᱲ ᱱᱚᱰᱮ ᱜᱮ ᱢᱮᱱᱟᱜ ᱞᱤᱧᱟ, ᱢᱟᱢᱟ ᱚᱲᱟᱜ ᱨᱮᱜᱮ, ᱟᱹᱣᱨᱤ ᱨᱩᱣᱟᱹᱲ ᱟᱹᱞᱤᱧ᱾ ᱟᱨ ᱥᱮᱛᱟᱜ ᱵᱮᱲᱟ ᱵᱮᱨᱮᱫ ᱠᱟᱛᱮ ᱚᱱᱠᱟ ᱤᱱᱴᱨᱳᱰᱟᱠᱥᱚᱱ ᱴᱟᱭᱤᱯ ᱵᱷᱤᱰᱤᱭᱳ ᱢᱟᱱᱮ ᱵᱟᱹᱞᱤᱧ ᱵᱮᱱᱟᱣ ᱫᱟᱲᱮ ᱞᱮᱫᱼᱟ ᱞᱤᱧ᱾ ᱱᱚᱝᱠᱟ ᱜᱮ ᱦᱩᱴᱴᱟᱹ ᱜᱮ ᱠᱮᱢᱮᱨᱟ ᱥᱟᱵ ᱠᱮᱫᱼᱟ ᱞᱤᱧ ᱟᱨ ᱨᱮᱠᱚᱨᱰ ᱥᱴᱟᱨᱴ ᱠᱮᱫᱼᱟ ᱞᱤᱧ᱾ ᱟᱫᱚ ᱱᱤᱛᱚᱜ ᱚᱱᱠᱟ ᱜᱮ ᱦᱚᱞᱟ ᱞᱮᱠᱟ ᱜᱮ ᱜᱮᱢ ᱠᱷᱮᱞᱟ ᱦᱩᱭᱩᱜᱼᱟ᱾ ᱦᱚᱞᱟ ᱥᱟᱹᱨᱤ ᱥᱟᱹᱨᱤ ᱤᱧ ᱵᱷᱟᱹᱵᱤ ᱞᱤᱧ ᱡᱮ ᱡᱤᱛᱟᱹᱜ ᱟᱹᱧ, ᱮᱠᱪᱩᱭᱮᱞᱤ ᱡᱤᱛᱟᱹ ᱫᱚ ᱡᱤᱛᱟᱹ ᱜᱤᱧ, ᱠᱤᱱᱛᱩ 6 ᱜᱮ ᱡᱩᱫᱤ ᱵᱟᱝ ᱧᱩᱨᱩᱜᱼᱟ ᱛᱟᱦᱚᱞᱮ ᱤᱧ ᱪᱤᱠᱟᱹᱛᱮ ᱡᱤᱛᱟᱹᱜ ᱟᱹᱧ? ᱛᱚ ᱤᱧ ᱫᱚ ᱢᱚᱱᱮ ᱮᱠᱴᱩ ᱠᱷᱟᱨᱟᱯ ᱦᱚᱸ ᱢᱮᱱᱟᱜ ᱛᱤᱧᱟ, ᱛᱟᱣ ᱦᱚᱸ ᱢᱚᱱᱮ ᱟᱥᱟ ᱫᱚᱦᱚ ᱠᱟᱛᱮ ᱵᱷᱟᱹᱵᱤᱧ ᱱᱟ ᱛᱮᱦᱮᱧ ᱫᱚ ᱤᱧ ᱵᱮᱥ ᱞᱮᱠᱟ ᱠᱷᱮᱞ ᱟᱹᱧ ᱦᱟᱸᱜ᱾ ᱟᱨ ᱛᱮᱦᱮᱧ ᱫᱚ ᱟᱞᱜᱟ ᱟᱞᱜᱟ ᱱᱩᱭ ᱫᱚ ᱤᱧᱟᱹᱜ ᱯᱟᱨᱴᱤ ᱟᱹᱰᱤ ᱜᱟᱱ ᱥᱟᱯᱳᱨᱴ ᱞᱮᱫᱤᱧᱟᱭ, ᱠᱤᱱᱛᱩ ᱛᱟᱣ ᱦᱚᱸ ᱵᱟᱝ ᱦᱩᱭ ᱞᱮᱱᱟ, ᱵᱟᱱᱟ ᱦᱚᱲ ᱜᱮ ᱦᱟᱨᱟ ᱞᱮᱱᱟᱞᱤᱧ᱾ ᱛᱚ ᱪᱚᱞᱚ ᱱᱚᱰᱮ ᱠᱷᱚᱱ ᱜᱮ ᱫᱮᱠᱷᱟᱭ ᱯᱮ᱾ ᱟᱨ ᱱᱩᱭ ᱚᱞᱨᱮᱰᱤ ᱥᱟᱵ ᱦᱩᱭ ᱠᱟᱭ ᱠᱷᱮᱞ ᱞᱟᱹᱜᱤᱫ᱾ ᱟᱪᱪᱷᱟ, ᱱᱤᱛᱚᱜ ᱫᱚ ᱥᱟᱵ ᱠᱷᱮᱞᱟᱵᱚᱱ ᱠᱤ? ᱦᱳᱭ, ᱩᱱᱤ ᱦᱤᱡᱩᱜ ᱵᱷᱳᱨ᱾ ᱟᱨ ᱢᱤᱫ ᱦᱚᱲ ᱯᱟᱨᱴᱱᱟᱨ ᱵᱟᱹᱱᱩᱭᱟ, ᱛᱚ ᱚᱱᱟ ᱠᱷᱟᱹᱛᱤᱨ ᱛᱮ ᱥᱟᱵ ᱠᱷᱮᱞ ᱪᱷᱩᱴᱟᱹᱣ ᱠᱟᱱᱟᱞᱮ᱾ ᱱᱤᱛᱚᱜ ᱥᱟᱵ ᱦᱩᱭᱩᱜᱼᱟ᱾ ᱱᱚᱣᱟ? ᱱᱤᱛᱚᱜ ᱫᱚ ᱱᱚᱣᱟ ᱠᱷᱮᱞᱮᱜᱼᱟ ᱞᱮ ᱟᱯᱟᱛᱚᱛᱚ, ᱟᱨ ᱢᱤᱫ ᱦᱚᱲ ᱯᱟᱨᱴᱱᱟᱨ ᱡᱮ ᱦᱚᱞᱟ ᱛᱟᱦᱮᱸ ᱞᱮᱱᱟ ᱱᱚᱰᱮ, ᱩᱱᱤ ᱵᱟᱹᱱᱩᱭᱟ᱾ ᱩᱱᱤ ᱦᱮᱡ ᱞᱮᱠᱷᱟᱱ ᱟᱨ ᱢᱤᱫ ᱡᱟᱭᱜᱟ ᱠᱷᱮᱞᱟ ᱦᱩᱭᱩᱜᱼᱟ ᱱᱟᱦᱟᱜ᱾ ᱛᱚ ᱛᱚᱠᱷᱚᱱ ᱫᱮᱠᱷᱟᱭ ᱯᱮ ᱩᱱᱤ ᱦᱮᱡ ᱞᱮᱠᱷᱟᱱ᱾ ᱮ ᱵᱟᱵᱟ᱾ ᱮᱭ ᱯᱨᱚᱛᱷᱚᱢ ᱨᱮᱜᱮ ᱯᱩᱴ᱾ ᱣᱟᱣ, ᱛᱚ ᱪᱚᱞᱚ᱾ ᱟᱢ ᱥᱟᱞᱟᱜ ᱟᱞᱜᱟᱭᱮᱱᱟᱭ, ᱥᱟᱸᱜᱮ ᱥᱟᱝ ᱯᱩᱴ᱾ ᱢᱟᱱᱮ ᱱᱩᱭ ᱛᱤᱱᱟᱹᱝ ᱢᱟᱨᱟᱝ ᱯᱚᱱᱚᱛᱤ ᱵᱷᱟᱹᱜᱤ ᱛᱮ᱾ ᱢᱤᱫᱴᱟᱝ ᱡᱤᱱᱤᱥ ᱫᱮᱠᱷᱟᱭ ᱯᱮ, ᱧᱮᱞ ᱛᱟᱵᱚᱱ ᱯᱮ᱾ ᱢᱟᱱᱮ ᱥᱮᱛᱟᱜ ᱥᱮᱛᱟᱜ ᱜᱮ ᱛᱟᱦᱮᱸ ᱞᱮᱱᱟ ᱠᱟᱛᱷᱟ ᱚᱲᱟᱜ ᱨᱩᱣᱟᱹᱲ ᱨᱮᱱᱟᱜ᱾ ᱟᱫᱚ ᱵᱟᱹᱵᱩ ᱦᱮᱡ ᱮᱱᱟᱭ ᱥᱠᱩᱞ ᱠᱷᱚᱱ᱾ ᱵᱟᱝ ᱟᱸᱡᱚᱢ ᱠᱟᱱᱟ, ᱦᱮᱸ? ᱵᱚᱛᱚᱨ ᱜᱮ ᱵᱩᱡᱷᱟᱹᱜ ᱠᱟᱱᱟ᱾ ᱵᱟᱹᱵᱩ ᱥᱠᱩᱞ ᱪᱟᱞᱟᱣ ᱞᱮᱱᱟᱭ, ᱛᱚ ᱩᱱᱤ ᱦᱮᱡ ᱮᱱᱟᱭ, ᱛᱚ ᱟᱹᱞᱤᱧ ᱵᱷᱟᱹᱵᱤ ᱠᱮᱜᱼᱟ ᱞᱤᱧ ᱡᱮ ᱪᱚᱞᱚ ᱠᱟᱹᱴᱤᱡ ᱪᱩᱞᱩᱝ ᱞᱩᱰᱳ ᱠᱚ ᱠᱷᱮᱞ ᱠᱟᱛᱮ ᱛᱟᱨᱯᱚᱨ ᱩᱰᱩᱠ ᱦᱩᱭᱩᱜᱼᱟ᱾ ᱟᱫᱚ ᱞᱩᱰᱳ ᱠᱷᱮᱞ ᱠᱷᱮᱞ ᱛᱮ ᱮᱢᱚᱱ ᱵᱟᱭ ᱪᱟᱵᱟᱭᱮᱱᱟᱞᱮ, ᱛᱚ ᱞᱮᱴ ᱮᱱᱟᱞᱮ᱾ ᱟᱨ ᱱᱚᱱᱛᱮ ᱮᱢᱚᱱ ᱡᱳᱨ ᱛᱮ ᱫᱟᱜᱮᱜᱼᱟᱭ, ᱱᱤᱛᱚᱜ ᱩᱰᱩᱠ ᱨᱮᱱᱟᱜ ᱠᱳᱱᱳ ᱢᱟᱱᱮ ᱪᱟᱱᱥ ᱜᱮ ᱵᱟᱹᱱᱩᱜᱼᱟ᱾ ᱛᱩᱯᱩ ᱵᱟᱲᱟ ᱠᱟᱱᱟᱞᱮ, ᱱᱤᱛᱚᱜ ᱫᱚ ᱞᱟᱧᱪ ᱠᱚ ᱦᱩᱭᱩᱜᱼᱟ᱾ ᱟᱨ ᱧᱮᱞ ᱛᱟᱵᱚᱱ ᱯᱮ ᱪᱮᱫᱠᱟ ᱫᱟᱜᱮᱜᱼᱟᱭ, ᱢᱟᱱᱮ ᱯᱩᱨᱟᱹ ᱧᱩᱛ ᱪᱟᱵᱟ ᱠᱟᱱᱟ, ᱪᱮᱫ ᱦᱚᱸ ᱵᱟᱝ ᱧᱮᱞᱚᱜ ᱠᱟᱱᱟ᱾ ᱢᱳᱥᱚᱢ ᱵᱮᱥ ᱜᱮᱭᱟ, ᱠᱤᱱᱛᱩ ᱟᱹᱞᱤᱧ ᱢᱟ ᱨᱩᱣᱟᱹᱲ ᱜᱮ ᱦᱩᱭᱩᱜ ᱛᱟᱹᱞᱤᱧᱟ᱾ ᱜᱟᱯᱟ ᱥᱳᱱᱟ ᱰᱤᱭᱩᱴᱤ ᱢᱮᱱᱟᱜᱼᱟ, ᱫᱮᱠᱷᱤ ᱪᱮᱫ ᱦᱩᱭᱩᱜ ᱠᱟᱱᱟ᱾ ᱵᱟᱝᱠᱷᱟᱱ ᱛᱮᱦᱮᱧ ᱡᱩᱫᱤ ᱵᱟᱝ ᱜᱟᱱᱚᱜ ᱠᱟᱱᱟ, ᱛᱚ ᱜᱟᱯᱟ ᱮᱠᱫᱚᱢ ᱵᱷᱳᱨ ᱵᱷᱳᱨ ᱛᱮ ᱨᱩᱣᱟᱹᱲ ᱟᱹᱞᱤᱧ ᱦᱟᱸᱜ᱾ ᱟᱹᱰᱤ ᱡᱳᱨ ᱵᱤᱫᱽᱭᱩᱛ ᱢᱟᱱᱮ ᱦᱩᱰᱩᱨᱮᱜᱼᱟᱭ, ᱛᱚ ᱵᱷᱤᱛᱤᱨ ᱥᱮᱱ᱾ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱦᱚᱞᱟ ᱨᱮᱱᱟᱜ ᱵᱷᱤᱰᱤᱭᱳ ᱜᱮ ᱱᱤᱛᱚᱜ ᱠᱚᱱᱴᱤᱱᱤᱭᱩ ᱠᱚᱨᱟᱭ ᱤᱧ᱾ ᱟᱨ ᱦᱚᱞᱟ ᱛᱤᱠᱤᱱ ᱠᱷᱚᱱ ᱜᱮ ᱟᱨ ᱵᱷᱤᱰᱤᱭᱳ ᱵᱟᱹᱞᱤᱧ ᱫᱟᱲᱮ ᱞᱮᱜᱼᱟ ᱞᱤᱧ, ᱠᱟᱨᱚᱱ ᱮᱛᱚ ᱜᱮ ᱫᱟᱜᱮᱫ ᱛᱟᱦᱮᱸᱫ, ᱧᱮᱞ ᱞᱮᱜᱼᱟ ᱯᱮ ᱫᱚᱢᱮ ᱜᱮ ᱫᱟᱜᱮᱫ ᱛᱟᱦᱮᱸᱫ, ᱛᱚ ᱚᱱᱟ ᱠᱷᱟᱹᱛᱤᱨ ᱛᱮ ᱚᱱᱟ ᱴᱟᱭᱤᱢ ᱨᱮ ᱵᱚᱱᱫᱚ ᱫᱚᱦᱚ ᱞᱮᱜ ᱤᱧ᱾ ᱛᱟᱨᱯᱚᱨᱮ ᱩᱱᱠᱤᱱ ᱵᱷᱟᱭ ᱟᱨ ᱵᱳᱱ ᱥᱟᱞᱟᱜ ᱠᱷᱮᱞ ᱠᱷᱮᱞ ᱛᱮᱜᱮ ᱯᱩᱨᱟᱹ ᱮᱛᱚ ᱜᱮ ᱵᱟᱹᱭ ᱪᱟᱵᱟ ᱞᱮᱱ ᱛᱟᱦᱮᱸ ᱞᱤᱧ ᱡᱮ ᱵᱷᱤᱰᱤᱭᱳ ᱨᱮᱱᱟᱜ ᱠᱟᱛᱷᱟ ᱩᱭᱦᱟᱹᱨ ᱵᱟᱹᱞᱤᱧ ᱫᱚᱦᱚ ᱞᱮᱜᱼᱟ ᱞᱤᱧ᱾ ᱟᱨ ᱟᱹᱰᱤ ᱫᱤᱱ ᱯᱚᱨᱮ ᱜᱮ ᱪᱟᱞᱟᱣ ᱞᱮᱱ ᱛᱟᱦᱮᱸ ᱞᱤᱧ, ᱛᱚ ᱚᱱᱟ ᱠᱷᱟᱹᱛᱤᱨ ᱵᱷᱟᱵᱤ ᱠᱤᱫᱟᱹᱧ ᱪᱚᱞᱚ ᱩᱱᱠᱤᱱ ᱥᱟᱶᱛᱮ ᱠᱟᱹᱴᱤᱡ ᱪᱩᱞᱩᱝ ᱴᱟᱭᱤᱢ ᱥᱯᱮᱱᱰ ᱞᱮᱜᱮ ᱞᱤᱧ᱾ ᱚᱱᱟ ᱠᱷᱟᱹᱛᱤᱨ ᱛᱮ ᱡᱟᱹᱥᱛᱤ ᱵᱷᱤᱰᱤᱭᱳ ᱵᱟᱝ ᱠᱚᱨᱟᱣ ᱠᱟᱹᱧ᱾ ᱟᱨ ᱩᱱᱠᱩ ᱡᱷᱚᱛᱚ ᱦᱚᱲ ᱜᱮ ᱠᱟᱹᱴᱤᱡ ᱠᱮᱢᱮᱨᱟ ᱯᱷᱨᱮᱱᱰᱞᱤ ᱫᱚ ᱵᱟᱝ ᱠᱟᱱᱟ ᱠᱚ᱾ ᱟᱨ ᱵᱟᱹᱵᱩ ᱫᱚ ᱴᱷᱤᱠ ᱜᱮᱭᱟ, ᱠᱤᱱᱛᱩ ᱩᱱᱤ ᱵᱳᱱᱴᱟ ᱟᱨ ᱢᱟᱢᱤ ᱫᱚ ᱠᱟᱹᱴᱤᱡ ᱠᱮᱢᱮᱨᱟ ᱥᱟᱢᱟᱝ ᱨᱮ ᱦᱤᱡᱩᱜ ᱛᱮ ᱞᱟᱡᱟᱜ ᱠᱟᱱ ᱛᱟᱦᱮᱸᱫ᱾ ᱵᱟᱰᱟᱭ ᱜᱮᱭᱟ ᱯᱮ ᱡᱷᱚᱛᱚ ᱦᱚᱲ ᱢᱟ ᱠᱮᱢᱮᱨᱟ ᱯᱷᱨᱮᱱᱰᱞᱤ ᱵᱟᱝ ᱛᱟᱦᱮᱱ ᱜᱮᱭᱟ ᱠᱚ᱾ ᱛᱚ ᱚᱱᱟ ᱠᱷᱟᱹᱛᱤᱨ ᱛᱮ ᱵᱷᱟᱵᱤ ᱠᱤᱫᱟᱹᱧ ᱪᱚᱞᱚ ᱩᱱᱠᱩ ᱥᱟᱶᱛᱮ ᱠᱟᱹᱴᱤᱡ ᱨᱚᱯᱚᱲ ᱞᱮᱜᱮ᱾ ᱛᱚ ᱚᱱᱟ ᱠᱷᱟᱹᱛᱤᱨ ᱛᱮ ᱵᱷᱤᱰᱤᱭᱳ ᱵᱟᱝ ᱥᱩᱴ ᱫᱟᱲᱮ ᱠᱟᱹᱧ᱾ ᱟᱨ ᱦᱳᱭ, ᱦᱚᱞᱟ ᱛᱟᱨᱟᱥᱤᱧ ᱨᱮ ᱩᱰᱩᱠ ᱨᱮᱱᱟᱜ ᱠᱟᱛᱷᱟ ᱛᱟᱦᱮᱸ ᱞᱮᱱᱟ, ᱠᱤᱱᱛᱩ ᱱᱚᱣᱟ ᱣᱮᱫᱟᱨ ᱮᱛᱚ ᱵᱚᱫᱢᱟᱥ ᱜᱮᱭᱟᱭ, ᱮᱛᱚ ᱵᱟᱝ ᱴᱷᱤᱠ ᱜᱮᱭᱟᱭ᱾ ᱡᱚᱠᱷᱚᱱ ᱟᱹᱞᱤᱧ ᱯᱩᱨᱟᱹ ᱨᱮᱰᱤ ᱵᱟᱲᱟ ᱠᱟᱛᱮ ᱩᱰᱩᱠ ᱞᱟᱹᱜᱤᱫ ᱯᱩᱨᱟᱹ ᱨᱮᱰᱤ ᱱᱟᱞᱤᱧ, ᱴᱷᱤᱠ ᱚᱱᱟ ᱴᱟᱭᱤᱢ ᱨᱮᱜᱮ ᱮᱛᱚ ᱫᱟᱜᱮᱫ ᱛᱟᱦᱮᱸᱫ, ᱮᱛᱚ ᱫᱟᱜᱮᱫ ᱛᱟᱦᱮᱸᱫ᱾ ᱛᱟᱨᱯᱚᱨ ᱞᱟᱹᱭ ᱠᱮᱫᱟᱹᱧ ᱴᱷᱤᱠ ᱜᱮᱭᱟ, ᱛᱟᱦᱞᱮ ᱢᱟᱢᱤ ᱦᱚᱸ ᱞᱟᱹᱭ ᱠᱮᱫ ᱛᱮᱦᱮᱧ ᱛᱟᱦᱮᱸ ᱦᱟᱛᱟᱲᱚᱜ ᱵᱤᱱ, ᱠᱟᱨᱚᱱ ᱪᱷᱩᱴᱤ ᱢᱟ ᱢᱮᱱᱟᱜ ᱜᱮᱭᱟ, ᱜᱟᱯᱟ ᱥᱮᱛᱟᱜ ᱡᱟᱶᱟᱭ ᱪᱟᱞᱟᱣ ᱠᱟᱛᱮ ᱦᱚᱸ ᱰᱤᱭᱩᱴᱤ ᱡᱚᱭᱮᱱ ᱫᱟᱲᱮᱭᱟᱜᱼᱟᱭ, ᱛᱚ ᱛᱟᱦᱮᱱᱚᱜ ᱟᱞᱚᱵᱤᱱ ᱪᱟᱞᱟᱣ ᱦᱟᱛᱟᱲᱚᱜᱼᱟ ᱱᱚᱝᱠᱟ ᱫᱟᱜ ᱨᱮ, ᱜᱟᱯᱟ ᱪᱟᱞᱟᱜ ᱵᱤᱱ᱾ ᱛᱟᱨᱯᱚᱨ ᱩᱱᱤ ᱵᱟᱹᱵᱩ ᱦᱚᱸ ᱡᱤᱫ ᱠᱮᱜᱼᱟᱭ, ᱛᱟᱨᱯᱚᱨ ᱩᱱᱤ ᱵᱚᱱ ᱦᱚᱸ ᱡᱤᱫ ᱠᱮᱜᱼᱟᱭ, ᱛᱚ ᱴᱷᱤᱠ ᱜᱮᱭᱟ, ᱛᱟᱦᱮᱸᱭᱮᱱᱟᱞᱤᱧ᱾ ᱡᱮ ᱫᱚᱛᱚ ᱠᱚ ᱠᱷᱩᱞᱟᱹ ᱠᱮᱫ ᱞᱤᱧ, ᱯᱷᱤᱨ ᱫᱟᱜ ᱠᱚᱫᱚ ᱠᱚᱢ ᱮᱱᱟ᱾ ᱛᱚ ᱥᱳᱱᱟ ᱫᱚ ᱞᱟᱹᱭᱮᱫᱼᱟᱭ, "ᱪᱮᱫ ᱪᱤᱠᱟᱹᱭᱟᱞᱟᱝ, ᱪᱟᱞᱟᱜ ᱟᱞᱟᱝ ᱥᱮ ᱵᱟᱝᱟ?" ᱟᱫᱚ ᱤᱧ ᱞᱟᱹᱭ ᱠᱮᱫ, "ᱚᱱᱠᱟ ᱫᱚ ᱵᱮᱥ ᱵᱟᱝ ᱵᱩᱡᱷᱟᱹᱜᱼᱟ, ᱡᱩᱫᱤ ᱢᱤᱫᱴᱮᱱ ᱜᱮ ᱰᱤᱥᱤᱥᱚᱱ ᱦᱟᱛᱟᱣ ᱫᱚᱨᱠᱟᱨ, ᱢᱟᱱᱮ ᱪᱟᱞᱟᱜ ᱠᱷᱟᱱ ᱪᱚᱞᱚ, ᱵᱟᱝᱠᱷᱟᱱ ᱫᱚ ᱵᱟᱝ ᱪᱚᱞᱚ᱾" ᱛᱚ ᱧᱮᱞ ᱠᱮᱫ ᱞᱤᱧ, ᱛᱚ ᱪᱚᱞᱚ, ᱛᱮᱦᱮᱧ ᱫᱚ ᱛᱟᱦᱮᱸ ᱞᱮᱜᱮ ᱵᱚᱱ, ᱠᱟᱨᱚᱱ ᱟᱹᱰᱤ ᱫᱤᱱ ᱯᱚᱨᱮ ᱪᱟᱞᱟᱣ ᱞᱮᱱᱟᱞᱮ ᱟᱨ ᱞᱩᱰᱳ ᱠᱷᱮᱞᱟ ᱨᱮ ᱟᱹᱰᱤ ᱢᱚᱥᱛᱤ ᱦᱤᱡᱩᱜ ᱠᱟᱱ ᱛᱟᱦᱮᱸᱫ, ᱚᱱᱟ ᱠᱷᱟᱹᱛᱤᱨ ᱛᱮ ᱛᱟᱦᱮᱸ ᱫᱚᱦᱚᱭᱮᱱᱟᱞᱮ᱾ ᱚᱱᱠᱟ ᱜᱮ ᱞᱩᱰᱳ ᱯᱷᱩᱰᱳ ᱠᱷᱮᱞ ᱠᱮᱜᱼᱟ ᱞᱮ, ᱛᱟᱨᱯᱚᱨ ᱡᱚᱢ ᱵᱟᱲᱟ ᱠᱟᱛᱮ ᱞᱚᱜᱚᱱ ᱞᱚᱜᱚᱱ ᱡᱟᱹᱯᱤᱫ ᱦᱩᱭ ᱞᱮᱱᱟ᱾ ᱟᱨ ᱛᱮᱦᱮᱧ ᱥᱮᱛᱟᱜ ᱥᱮᱛᱟᱜ ᱮᱠᱫᱚᱢ ᱯᱩᱨᱟᱹ ᱵᱷᱳᱨ 5ᱴᱟ ᱨᱮ ᱵᱮᱨᱮᱫ ᱠᱟᱛᱮ ᱟᱹᱞᱤᱧ ᱫᱚ ᱯᱩᱨᱟᱹ ᱨᱮᱰᱤ ᱠᱟᱱᱟᱞᱤᱧ᱾ ᱟᱨ ᱡᱷᱚᱛᱚ ᱡᱟᱹᱯᱤᱫ ᱞᱮᱜᱼᱟ ᱠᱚ᱾ ᱢᱟᱢᱤ ᱫᱚ ᱞᱟᱹᱭᱮᱫ ᱛᱟᱦᱮᱸᱫ ᱡᱮ ᱠᱟᱹᱴᱤᱡ ᱡᱚᱢ ᱵᱟᱲᱟ ᱠᱟᱛᱮ ᱪᱟᱞᱟᱜ ᱵᱤᱱ, ᱟᱹᱞᱤᱧ ᱞᱟᱹᱭ ᱠᱮᱜᱼᱟ ᱮᱠᱫᱚᱢ ᱡᱚᱢ ᱯᱷᱚᱢ ᱪᱮᱫ ᱫᱚ ᱵᱟᱝᱟ, ᱱᱤᱛᱚᱜ ᱜᱮ ᱩᱰᱩᱠᱚᱜ ᱟᱹᱞᱤᱧ, ᱠᱟᱨᱚᱱ ᱥᱳᱱᱟ ᱢᱟᱱᱮ ᱰᱤᱭᱩᱴᱤ ᱢᱮᱱᱟᱜᱼᱟ᱾ ᱟᱨ ᱡᱩᱫᱤ ᱛᱮᱦᱮᱧ ᱥᱮᱛᱟᱜ ᱨᱮᱦᱚᱸ ᱱᱚᱝᱠᱟ ᱫᱟᱜᱟᱭ, ᱛᱟᱦᱞᱮ ᱢᱟ ᱱᱚᱱᱛᱮ ᱢᱟᱱᱮ ᱯᱚᱥᱤᱵᱚᱞ ᱵᱟᱝᱟ ᱦᱮᱡ ᱟᱨ ᱨᱟᱥᱛᱟ ᱨᱮ ᱩᱱᱟᱹᱜᱴᱟ ᱥᱟᱺᱜᱤᱧ ᱠᱷᱚᱱ ᱦᱤᱡᱩᱜ᱾ ᱛᱚ ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱤᱧ ᱵᱟᱝᱟ, ᱡᱚᱢ ᱢᱟ ᱟᱹᱰᱤ ᱜᱟᱱ ᱡᱚᱢ ᱠᱮᱜᱼᱟ ᱞᱤᱧ ᱟᱨ ᱯᱚᱨᱮ ᱛᱮ ᱦᱤᱡᱩᱜ ᱟᱹᱞᱤᱧ ᱱᱟᱦᱟᱜ᱾ ᱛᱚ ᱚᱱᱠᱟ ᱥᱮᱛᱟᱜ ᱥᱮᱛᱟᱜ ᱨᱮᱜᱮ ᱦᱮᱡ ᱠᱟᱱᱟᱞᱤᱧ᱾ ᱮᱵᱟᱨ ᱧᱮᱞ ᱛᱟᱵᱚᱱ ᱯᱮ, ᱱᱚᱣᱟ ᱣᱮᱫᱟᱨ ᱮᱛᱚ ᱠᱷᱟᱨᱟᱯ ᱜᱮᱭᱟ᱾ ᱦᱚᱞᱟ ᱱᱚᱣᱟ ᱵᱟᱞᱮᱥᱚᱨ ᱨᱮ ᱴᱳᱴᱟᱞᱤ ᱫᱟᱜ ᱵᱟᱝ ᱦᱩᱭ ᱠᱟᱱᱟ᱾ ᱛᱮᱦᱮᱧ ᱦᱤᱡᱩᱜ ᱥᱚᱢᱚᱭ ᱠᱟᱹᱴᱤᱡ ᱰᱟᱵ ᱫᱟᱜ ᱧᱩ ᱫᱚᱠᱟᱱ ᱨᱮ ᱩᱱᱤ ᱠᱩᱞᱤ ᱠᱮᱫᱮᱭᱟᱞᱮ, ᱩᱱᱤ ᱞᱟᱹᱭ ᱠᱮᱫᱟ ᱵᱟᱝᱟ ᱛᱚ ᱦᱚᱞᱟ ᱴᱳᱴᱟᱞᱤ ᱫᱟᱜ ᱵᱟᱭ ᱫᱟᱜ ᱟᱠᱟᱫ, ᱢᱟᱱᱮ ᱚᱱᱛᱮ ᱫᱚ ᱴᱳᱴᱟᱞᱤ ᱵᱟᱭ ᱫᱟᱜ ᱟᱠᱟᱫ, ᱥᱚᱨᱤ, ᱱᱚᱱᱛᱮ ᱫᱚ ᱴᱳᱴᱟᱞᱤ ᱵᱟᱭ ᱫᱟᱜ ᱟᱠᱟᱫ, ᱟᱨ ᱦᱟᱱᱛᱮ ᱫᱚ ᱫᱚᱢᱮ ᱡᱳᱨ ᱫᱟᱜ ᱮᱫ ᱛᱟᱦᱮᱸᱫ᱾ ᱟᱨ ᱛᱮᱦᱮᱧ ᱥᱮᱛᱟᱜ ᱠᱷᱚᱱ ᱦᱮᱡ ᱱᱟᱞᱮ ᱱᱚᱸᱰᱮ, ᱥᱮᱛᱟᱜ ᱨᱮᱫᱚ ᱠᱟᱹᱴᱤᱡ ᱨᱤᱢᱤᱞ ᱨᱤᱢᱤᱞ ᱵᱩᱡᱷᱟᱹᱜ ᱠᱟᱱ ᱛᱟᱦᱮᱸᱫ, ᱠᱤᱱᱛᱩ ᱱᱤᱛᱚᱜ ᱫᱚ ᱯᱩᱨᱟᱹ ᱟᱵᱟᱨ ᱯᱷᱨᱮᱥ ᱜᱮ, ᱢᱟᱱᱮ ᱦᱩᱴᱟᱹ ᱯᱟᱴᱟ ᱛᱮ ᱦᱮᱡ ᱱᱟᱞᱤᱧ᱾ ᱪᱚᱞᱚ, ᱟᱪᱪᱷᱟ, ᱪᱤᱠᱟᱹ ᱫᱟᱲᱮᱭᱟᱞᱤᱧ ᱱᱚᱝᱠᱟ ᱜᱮ᱾ ᱛᱚ ᱪᱚᱞᱚ, ᱚᱱᱟᱜᱮ ᱦᱚᱞᱟ ᱢᱟ ᱠᱚᱱᱴᱤᱱᱤᱭᱩ ᱵᱟᱹᱞᱤᱧ ᱫᱟᱲᱮ ᱞᱮᱭᱟ ᱞᱤᱧ, ᱚᱱᱟ ᱠᱷᱟᱹᱛᱤᱨ ᱛᱮ ᱵᱷᱟᱹᱵᱤ ᱞᱤᱧ ᱱᱚᱣᱟ ᱠᱟᱹᱴᱤᱡ ᱪᱩᱞᱩᱝ ᱞᱟᱹᱭ ᱠᱟᱜ ᱞᱮᱜᱤᱧ᱾ ᱟᱨ ᱜᱟᱯᱟ ᱠᱷᱚᱱ ᱟᱵᱟᱨ ᱮᱡ ᱤᱭᱩᱡᱩᱣᱟᱞ ᱚᱲᱟᱜ ᱨᱮᱱᱟᱜ ᱡᱮᱢᱚᱱ ᱰᱮᱞᱤ ᱵᱞᱚᱜ ᱦᱤᱡᱩᱜ ᱜᱮᱭᱟ, ᱚᱱᱠᱟ ᱚᱲᱟᱜ ᱨᱮᱱᱟᱜ ᱵᱞᱚᱜ ᱦᱤᱡᱩᱜᱼᱟ ᱱᱟᱦᱟᱜ᱾ ᱛᱚ ᱪᱚᱞᱚ, ᱡᱷᱚᱛᱚ ᱦᱚᱲ ᱵᱮᱥ ᱛᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱚᱠᱚᱭ ᱱᱟᱣᱟ ᱜᱮ ᱦᱮᱡ ᱠᱟᱱᱟ ᱯᱮ, ᱛᱚ ᱱᱤᱦᱟᱹᱛᱤ ᱥᱟᱵᱥᱠᱨᱟᱭᱤᱵ ᱛᱟᱵᱚᱱ ᱯᱮ, ᱟᱨ ᱢᱟᱨᱮ ᱡᱮ ᱵᱷᱤᱰᱤᱭᱳ ᱠᱚ ᱢᱮᱱᱟᱜᱼᱟ, ᱚᱱᱟ ᱦᱚᱸ ᱧᱮᱞ ᱛᱟᱵᱚᱱ ᱯᱮ᱾ ᱪᱚᱞᱚ, ᱟᱵᱟᱨ ᱫᱮᱠᱷᱟ ᱵᱚᱱ ᱜᱟᱯᱟ ᱱᱟᱣᱟ ᱢᱤᱫᱴᱟᱝ ᱵᱞᱚᱜ ᱛᱮ᱾ ᱴᱟᱴᱟ, ᱵᱟᱭ ᱵᱟᱭ᱾